ᱟᱥᱟᱢ ᱯᱚᱱᱚᱛ ᱪᱤᱨᱟᱝ ᱡᱮᱞᱟ ᱟᱱᱛᱷᱟᱭᱵᱟᱲᱤ ᱟᱹᱛᱩ ᱨᱮ 1985 ᱥᱟᱹᱦᱤᱛ ᱠᱷᱚᱱ ᱥᱟᱱᱛᱟᱲ ᱥᱚᱢᱟᱡᱽ ᱨᱮᱱ ᱥᱚᱢᱟᱡᱽ ᱥᱩᱥᱟᱹᱨᱤᱭᱟᱹ ᱠᱚ ᱟᱨ ᱢᱟᱪᱮᱛ ᱠᱚᱣᱟᱜ ᱠᱩᱨᱩᱢᱩᱴᱩ ᱛᱮ ᱢᱤᱫᱴᱟᱝ ᱮᱞ.ᱯᱤ. ᱥᱠᱩᱞ 1985 ᱥᱟᱹᱦᱤᱛ ᱠᱷᱚᱱ ᱠᱚ ᱪᱟᱹᱞᱩ ᱟᱹᱜᱩᱭᱮᱫᱟ, ᱡᱟᱦᱟᱸ ᱨᱮ ᱥᱟᱱᱛᱟᱲ ᱥᱟᱶᱛᱟ ᱨᱮᱱ ᱯᱟᱹᱴᱷᱩᱣᱟᱹ ᱠᱚ ᱥᱮᱪᱮᱫ ᱦᱤᱡᱩᱜ ᱠᱟᱱᱟ᱾ ᱢᱮᱱᱠᱷᱟᱱ ᱱᱤᱛ ᱫᱷᱟᱹᱵᱤᱡ ᱛᱮ ᱥᱚᱨᱠᱟᱨᱤ ᱞᱮᱠᱟᱛᱮ ᱫᱚ ᱢᱟᱱᱱᱚᱛᱟ ᱵᱟᱝ ᱮ ᱧᱟᱢ ᱟᱠᱟᱫᱟ ᱟᱨ ᱚᱱᱟ ᱠᱷᱟᱹᱛᱤᱨ ᱜᱮ ᱟᱹᱛᱩ ᱦᱚᱲ ᱠᱚ ᱟᱯᱷᱚᱫ ᱮᱫᱟ ᱱᱚᱣᱟ ᱤᱫᱤ ᱠᱟᱛᱮ᱾ ᱩᱱᱠᱩᱣᱟᱜ ᱞᱟᱹᱭ ᱡᱮ ᱱᱚᱣᱟ ᱥᱠᱩᱞ ᱡᱮᱱᱚ ᱥᱚᱨᱠᱟᱨ ᱯᱟᱦᱴᱟ ᱠᱷᱚᱱᱟᱜ ᱞᱚᱜᱚᱱ ᱠᱷᱚᱱ ᱞᱚᱜᱚᱱ ᱢᱟᱱᱱᱚᱛᱟᱭ ᱧᱟᱢ ᱢᱟ᱾ ᱱᱚᱣᱟ ᱥᱠᱩᱞ ᱫᱚ ᱮᱥᱴᱟᱵᱞᱤᱥ ᱠᱟᱱᱟ 1985 ᱥᱚᱱ ᱨᱮ᱾ ᱱᱚᱣᱟ ᱨᱮ ᱟᱹᱰᱤ ᱫᱩᱠ ᱨᱮᱭᱟᱜ ᱠᱟᱛᱷᱟ ᱠᱟᱱᱟ ᱡᱮ ᱥᱟᱹᱨᱤᱜᱮ 1985 ᱥᱚᱱ ᱨᱮ ᱮᱥᱴᱟᱵᱞᱤᱥ ᱠᱟᱱ ᱨᱮᱦᱚᱸ ᱥᱠᱩᱞ ᱛᱮᱦᱮᱧ ᱦᱟᱹᱵᱤᱡ ᱜᱚᱨᱢᱮᱱᱴ ᱡᱟᱦᱟᱱ ᱮᱠᱥᱚᱱ ᱥᱮ ᱢᱤᱫᱴᱮᱡ ᱯᱨᱚᱵᱷᱤᱱᱥᱤᱭᱟᱞᱟᱭᱤᱡᱽ ᱞᱟᱹᱜᱤᱫ ᱵᱮᱵᱚᱥᱛᱷᱟ ᱵᱟᱭ ᱦᱟᱛᱟᱣ ᱠᱟᱜᱼᱟ᱾ ᱚᱱᱟ ᱤᱭᱟᱹᱛᱮ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ ᱟᱞᱮᱭᱟᱜ ᱡᱚᱢ ᱛᱮ, ᱟᱨ ᱚᱱᱟ ᱤᱭᱟᱹᱛᱮ ᱟᱞᱮ ᱛᱮᱦᱮᱧ ᱦᱟᱹᱵᱤᱡ ᱞᱮ ᱠᱟᱹᱢᱤ ᱠᱟᱱᱟ᱾ ᱚᱱᱟ ᱤᱭᱟᱹᱛᱮ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱢᱮᱱᱠᱷᱟᱱ ᱟᱥ ᱤᱧ ᱵᱩᱡᱷᱟᱹᱣ ᱮᱫᱟ ᱯᱟᱥᱮᱡ ᱥᱚᱨᱠᱟᱨᱮ ᱜᱚᱵᱷᱚᱨᱢᱮᱱᱴᱟ ᱥᱮ ᱯᱨᱚᱵᱷᱤᱱᱥᱤᱭᱟᱞᱟᱭᱤᱡᱽ ᱢᱮᱱ ᱠᱟᱛᱮ ᱤᱧ ᱟᱥᱚᱜ ᱠᱟᱱᱛᱮ ᱤᱧ ᱛᱮᱦᱮᱧ ᱦᱟᱹᱵᱤᱡ ᱤᱧ ᱠᱟᱹᱢᱤ ᱠᱟᱱ ᱜᱮᱭᱟ᱾ ᱱᱚᱣᱟ ᱥᱠᱩᱞ ᱨᱮ ᱢᱤᱫᱴᱮᱡ ᱢᱤᱰᱤᱭᱟᱢ ᱨᱮ 32 ᱥᱴᱩᱰᱮᱱᱴ ᱢᱮᱱᱟᱜ ᱠᱚᱣᱟ, ᱢᱮᱛᱟᱜ ᱢᱮ 32 ᱡᱚᱱ ᱥᱴᱩᱰᱮᱱᱴ, ᱮᱥᱟᱢᱤᱥ ᱢᱤᱰᱤᱭᱟᱢ᱾ ᱢᱤᱰᱤᱭᱟᱢ ᱛᱟᱦᱮᱸ ᱠᱟᱱ ᱜᱮᱭᱟ, ᱢᱮᱱᱠᱷᱟᱱ ᱥᱴᱩᱰᱮᱱᱴ ᱱᱤᱛᱚᱜ ᱵᱟᱠᱚ ᱦᱤᱡᱩᱜ ᱠᱟᱱᱟ᱾ ᱢᱤᱫᱴᱮᱡ ᱢᱟᱦᱟᱥᱚᱭᱟᱜ ᱠᱷᱮᱞᱤ ᱢᱮᱞᱤ ᱦᱩᱭᱩᱜ ᱠᱟᱱᱟ, ᱱᱚᱜᱼᱚ ᱱᱚᱝᱠᱟ ᱚᱵᱷᱟᱵ ᱚᱵᱷᱤᱡᱳᱜᱽ ᱤᱭᱟᱹᱛᱮ᱾ ᱥᱚᱨᱠᱟᱨ ᱡᱩᱫᱤ ᱵᱟᱭ ᱯᱨᱚᱵᱷᱤᱱᱥᱤᱭᱟᱞᱟᱭᱤᱡᱽ ᱠᱷᱟᱡ ᱟᱨ ᱚᱱᱮ ᱱᱤᱝᱠᱟ ᱜᱮ ᱦᱩᱭᱩᱜᱼᱟ, ᱜᱤᱫᱽᱨᱟᱹ ᱵᱷᱚᱵᱤᱥᱥᱚᱛ, ᱜᱤᱫᱽᱨᱟᱹ ᱟᱹᱰᱤ ᱢᱚᱡᱽ ᱥᱤᱠᱠᱷᱟ ᱫᱤᱠᱠᱷᱟ ᱦᱟᱛᱟᱣ ᱞᱟᱹᱜᱤᱫ ᱫᱚ ᱟᱹᱰᱤ ᱠᱚᱴᱷᱤᱱ ᱜᱮ ᱧᱮᱞᱚᱜ ᱠᱟᱱᱟ᱾ ᱟᱫᱚ ᱮᱱᱦᱚᱸ ᱞᱮ ᱠᱩᱨᱩᱢᱩᱴᱩᱭᱮᱫᱟ, ᱢᱮᱱᱠᱷᱟᱱ ᱱᱮᱥ ᱦᱩᱭᱩᱜᱼᱟ, ᱠᱟᱞᱚᱢ ᱦᱩᱭᱩᱜᱼᱟ, ᱥᱮ 2022 ᱨᱮ ᱥᱮ 23 ᱨᱮ ᱦᱩᱭᱩᱜᱼᱟ ᱢᱮᱱ ᱠᱟᱛᱮ ᱜᱮ ᱟᱥ ᱟᱥ ᱛᱮ ᱛᱮᱦᱮᱧ ᱦᱟᱹᱵᱤᱡ ᱵᱟᱹᱱᱩᱜᱼᱟ᱾ ᱟᱫᱚ ᱢᱮᱱᱠᱷᱟᱡ ᱫᱚ ᱛᱷᱚᱲᱟ ᱢᱩᱥᱠᱤᱞ ᱦᱩᱭᱩᱜᱼᱟ ᱜᱤᱫᱽᱨᱟᱹᱣᱟᱜ ᱚᱵᱚᱥᱛᱷᱟ ᱠᱚᱫᱚ ᱱᱟᱦᱟᱜ ᱯᱟᱥᱮᱡ᱾ ᱪᱮᱫᱟᱜ ᱡᱮ ᱱᱤᱛᱚᱜ ᱥᱚᱨᱠᱟᱨ ᱱᱤᱛ ᱪᱮᱫ ᱦᱚᱸ ᱱᱚᱣᱟ ᱨᱮ ᱦᱚᱸ ᱦᱩᱛᱨᱟᱹ ᱥᱮ ᱢᱤᱫᱴᱮᱡ ᱠᱷᱚᱵᱚᱨ ᱥᱮ ᱢᱤᱫᱴᱮᱡ ᱥᱩᱵᱷᱚ ᱥᱚᱝᱵᱟᱫ ᱜᱮ ᱵᱟᱭ ᱮᱢ ᱫᱟᱲᱮᱭᱟᱜ ᱠᱟᱱᱟ᱾ ᱚᱱᱟ ᱢᱟ ᱴᱷᱤᱠ ᱠᱟᱛᱷᱟ ᱠᱟᱱ ᱜᱮ, ᱟᱸᱡᱚᱢ ᱠᱟᱱ ᱜᱮᱭᱟ ᱡᱮ ᱵᱤᱴᱤᱟᱨ ᱦᱩᱭᱩᱜ ᱞᱟᱦᱟᱨᱮ ᱵᱤᱴᱤᱟᱨ ᱥᱚᱨᱠᱟᱨ ᱦᱚᱸ ᱢᱮᱱ ᱠᱟᱜᱼᱟ, ᱤᱧ ᱡᱩᱫᱤ ᱵᱤᱴᱤᱟᱨ ᱞᱮ ᱵᱮᱱᱟᱣ ᱞᱮᱠᱷᱟᱡ ᱥᱮ ᱵᱤᱴᱤᱟᱨ ᱜᱚᱴᱷᱚᱱ ᱞᱮᱱᱠᱷᱟᱡ ᱢᱤᱫᱴᱮᱡ ᱦᱚᱸ ᱵᱷᱮᱱᱥᱟᱨ ᱥᱠᱩᱞ ᱫᱚ ᱤᱧ ᱤᱱᱠᱟ ᱫᱚ ᱵᱟᱹᱧ ᱫᱚᱦᱚᱭᱟ, ᱡᱚᱛᱚ ᱜᱮ ᱢᱤᱫ ᱜᱮ ᱢᱤᱫ ᱤᱧ ᱯᱨᱚᱵᱷᱤᱱᱥᱤᱭᱟᱞᱟᱭᱤᱡᱽ ᱪᱟᱵᱟᱭᱟ ᱥᱮ ᱤᱧ ᱯᱚᱫ ᱯᱨᱟᱫᱮᱥᱤᱠᱚᱨᱚᱱ ᱥᱮ ᱥᱠᱩᱞ ᱯᱨᱟᱫᱮᱥᱤᱠᱚᱨᱚᱱ ᱤᱧ ᱦᱩᱭ ᱦᱚᱪᱚᱭᱟ᱾ ᱢᱮᱱᱠᱷᱟᱱ ᱛᱮᱦᱮᱧ ᱦᱟᱹᱵᱤᱡ ᱚᱱᱟᱨᱮ ᱡᱟᱦᱟᱱ ᱥᱚᱨᱠᱟᱨᱟᱜ ᱡᱟᱦᱟᱱ ᱢᱚᱡᱽ ᱠᱟᱛᱷᱟ ᱨᱚᱲ ᱵᱟᱹᱱᱩᱜ ᱛᱟᱭᱟ᱾ ᱱᱚᱜᱼᱚ ᱱᱤᱭᱟᱹ ᱜᱮ ᱫᱩᱠᱷᱚᱨ ᱵᱤᱠᱷᱚᱭ ᱫᱚ ᱱᱚᱣᱟ ᱠᱟᱱ ᱜᱮᱭᱟ ᱡᱮ ᱛᱤᱱᱟᱹᱜ ᱫᱤᱱ ᱟᱫᱚ ᱟᱞᱮ ᱞᱮ ᱠᱚᱭᱚᱜ ᱦᱚᱨᱟ ᱥᱮ ᱵᱷᱮᱱᱥᱟᱨ ᱥᱠᱩᱞ ᱨᱮᱱᱟᱜ ᱟᱞᱮ ᱢᱟᱥᱴᱟᱨ ᱛᱤᱱᱟᱹᱜ ᱫᱤᱱ ᱟᱞᱮᱭᱟᱜ ᱠᱷᱚᱨᱚᱪ ᱵᱚᱨᱚᱡ ᱛᱮᱞᱮ ᱪᱟᱞᱟᱜᱼᱟ, ᱟᱨ ᱚᱱᱟ ᱞᱮᱠᱟᱛᱮ ᱥᱠᱩᱞ ᱨᱮᱭᱟᱜ ᱢᱮᱨᱟᱢᱚᱛ ᱨᱮᱭᱟᱜ ᱡᱟᱦᱟᱱ ᱵᱮᱵᱚᱥᱛᱷᱟ ᱦᱚᱸ ᱛᱮᱦᱮᱧ ᱦᱟᱹᱵᱤᱡ ᱵᱟᱹᱱᱩᱜᱼᱟ᱾ ᱟᱞᱮ ᱡᱟᱦᱟᱸ ᱞᱮᱠᱟᱛᱮ ᱠᱟᱹᱢᱤ ᱠᱟᱛᱮ ᱱᱚᱣᱟ ᱥᱠᱩᱞ ᱡᱟᱦᱟᱸ ᱞᱮᱠᱟ ᱛᱮᱞᱮ ᱫᱚᱦᱚ ᱟᱹᱜᱩ ᱟᱠᱟᱫ, ᱱᱚᱜᱼᱚᱭ ᱪᱮᱫ ᱦᱩᱭᱩᱜᱼᱟ, ᱢᱮᱱᱠᱷᱟᱱ ᱥᱚᱨᱠᱟᱨ ᱛᱮᱦᱮᱧ ᱫᱷᱟᱹᱵᱤᱡ ᱡᱟᱦᱟᱱ ᱵᱮᱵᱚᱥᱛᱷᱟ ᱵᱟᱭ ᱦᱟᱛᱟᱣ ᱫᱟᱲᱮᱭᱟᱜ ᱠᱟᱱᱟ ᱡᱮ ᱚᱱᱠᱟᱱ ᱦᱚᱲ ᱥᱮ ᱱᱚᱝᱠᱟᱱᱟᱜ ᱚᱥᱩᱵᱤᱫᱷᱟ ᱤᱧᱤᱧ ᱥᱩᱵᱤᱫᱷᱟ ᱥᱮ ᱢᱤᱫᱴᱮᱡ ᱯᱚᱫᱽ ᱯᱨᱟᱫᱮᱥᱤᱠᱚᱨᱚᱱ ᱦᱩᱭ ᱞᱮᱱᱠᱷᱟᱱ ᱱᱩᱠᱩᱣᱟᱜ ᱦᱚᱸ ᱢᱤᱫᱴᱮᱡ ᱵᱷᱚᱵᱤᱥᱥᱚᱛ ᱡᱤᱵᱚᱱ ᱞᱟᱹᱜᱤᱫ ᱢᱚᱡᱽ ᱦᱩᱭ ᱫᱟᱲᱮᱭᱟᱜᱼᱟ᱾ ᱱᱚᱣᱟ ᱦᱚᱸ ᱛᱮᱦᱮᱧ ᱦᱟᱹᱵᱤᱡ ᱥᱚᱨᱠᱟᱨ ᱪᱮᱫᱟᱜ ᱪᱚ ᱵᱟᱭ ᱦᱩᱫᱤᱥᱮᱫ ᱠᱟᱱ᱾